ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱠᱚᱜᱮ ᱱᱟᱯᱟᱭ ᱠᱚᱨᱮ ᱜᱮ ᱢᱮᱱᱟᱜ ᱯᱮᱭᱟ, ᱟᱨ ᱟᱹᱞᱤᱧ ᱦᱚᱸ ᱱᱚᱜᱼᱚᱭ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧ ᱚᱱᱟ ᱡᱳᱜᱮᱥᱣᱚᱨ ᱵᱞᱚᱜ ᱟᱵᱚ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱜ ᱦᱮᱡ ᱦᱩᱭ ᱟᱠᱟᱱᱟ ᱱᱟᱜ ᱜᱚᱲᱪᱟ, ᱡᱟᱦᱟᱸ ᱪᱮ ᱱᱟᱜ ᱵᱟᱹᱱᱫᱤ ᱴᱮᱥᱟ ᱟᱹᱛᱩ ᱱᱟᱜ ᱠᱚ ᱢᱮᱛᱟᱜᱟᱜᱼᱟ, ᱦᱮᱸ ᱪᱮ᱾ ᱛᱚ ᱱᱚᱰᱮ ᱱᱟᱜ ᱛᱮᱦᱮᱧ ᱯᱷᱩᱴᱵᱚᱞ ᱢᱮᱪ ᱱᱟᱜ ᱢᱮᱱᱟᱜᱼᱟ ᱛᱮᱦᱮᱧ ᱠᱷᱚᱱ᱾ ᱛᱚᱵᱮ ᱛᱤᱱᱟᱹᱜ ᱜᱟᱱ ᱢᱮᱪ ᱠᱚ ᱱᱟᱜ ᱥᱟᱨᱮᱡ ᱟᱠᱟᱱᱟ, ᱚᱱᱟ ᱫᱚ ᱱᱟᱜ ᱜᱚᱰᱟ ᱥᱮᱫ ᱥᱮᱴᱮᱨ ᱠᱟᱛᱮ ᱜᱮ ᱱᱟᱜ ᱵᱚᱱ ᱵᱟᱲᱟᱭ ᱧᱟᱢ ᱫᱟᱲᱮᱭᱟᱜᱼᱟ᱾ ᱟᱨ ᱥᱟᱶᱛᱮ ᱢᱮᱱᱟᱜ ᱠᱤᱱᱟ ᱤᱧ ᱥᱟᱞᱟᱜ ᱱᱩᱠᱤᱱ ᱡᱚᱴᱟᱣ ᱠᱚᱲᱟ᱾ ᱢᱟᱥᱮ ᱛᱚᱵᱮ ᱦᱟᱭ ᱵᱟᱲᱟ ᱧᱚᱜ ᱟᱠᱚ ᱵᱤᱱ᱾ ᱦᱟᱭ ᱯᱷᱨᱮᱱᱰ, ᱦᱟᱭ᱾ ᱟᱪᱪᱷᱟ, ᱛᱚᱵᱮ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ᱾ ᱧᱮᱞ ᱯᱮ ᱛᱤᱱᱟᱹᱜ ᱱᱟᱜ ᱠᱚ ᱵᱷᱤᱲ ᱟᱠᱟᱱ, ᱛᱤᱱᱟᱹᱜ ᱢᱮᱪ ᱠᱚ ᱥᱟᱨᱮᱡ ᱟᱠᱟᱱᱟ᱾ ᱛᱚᱵᱮ ᱡᱟᱦᱟᱸᱭ ᱠᱚ ᱡᱩᱫᱤ ᱱᱤᱛᱚᱜ ᱫᱷᱟᱹᱵᱤᱡ ᱛᱮ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱮᱱᱠᱷᱟᱱ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱛᱚ ᱫᱮᱞᱟ ᱛᱚᱵᱮ ᱱᱤᱛᱚᱜ ᱡᱟᱹᱥᱛᱤ ᱵᱟᱝ ᱜᱷᱟᱹᱲᱤᱡ ᱠᱟᱛᱮ ᱜᱚᱰᱟ ᱥᱮᱫ ᱜᱮᱵᱚ ᱥᱮᱱ ᱩᱛᱟᱹᱨᱚᱜᱼᱟ᱾ ᱵᱤᱞᱚᱢ ᱵᱟᱝ ᱵᱤᱞᱚᱢ ᱠᱟᱛᱮ ᱟᱵᱚ ᱴᱷᱮᱱ ᱥᱚᱢᱚᱭ ᱵᱟᱹᱱᱩᱜᱼᱟ, ᱟᱹᱰᱤ ᱩᱥᱟᱹᱨᱟ ᱥᱟᱺᱦᱤᱡ ᱯᱮ ᱠᱷᱮᱞ ᱠᱚᱣᱟ᱾ ᱞᱟᱹᱴᱩ, ᱞᱟᱹᱴᱩ᱾ ᱩᱱᱤ ᱯᱟᱨᱚᱢ ᱮᱱᱟ᱾ ᱟᱨ ᱨᱟᱦᱩᱞ ᱠᱚᱲᱟ ᱢᱤᱫᱴᱟᱝ ᱦᱮᱡ ᱟᱠᱟᱱᱟᱭ, ᱪᱩᱴᱤᱞ ᱵᱚᱞᱟ ᱛᱮ᱾ ᱥᱮᱛᱟᱜ ᱠᱚ ᱡᱚᱢ ᱫᱟᱲᱮᱭᱟᱜᱼᱟ᱾ ᱠᱟᱱᱟ ᱯᱩᱨᱟᱹ᱾ ᱟᱨ ᱢᱤᱫ ᱜᱳᱞ ᱦᱚᱸ ᱨᱩᱣᱟᱹᱲᱮᱭᱟ᱾ Hello, hello. Hello. ᱯᱟᱨᱚᱢ ᱜᱟᱡᱟᱲ ᱥᱮᱫ᱾ ᱫᱩᱲᱩᱵ, ᱫᱩᱲᱩᱵ, ᱠᱩᱲᱤ ᱜᱮᱞᱟᱝ ᱪᱤᱠᱟᱹᱭᱟ᱾ ᱢᱮᱱᱟᱜ ᱜᱮᱭᱟ᱾ ᱵᱟᱢ ᱟᱹᱜᱩᱭᱟ, ᱤᱧ ᱵᱟᱝ᱾ ᱟᱹᱰᱤ ᱠᱚᱰᱟ ᱠᱚ ᱧᱮᱞᱚᱜ ᱠᱟᱱᱟ᱾ ᱵᱟᱝ᱾ ᱤᱭᱟᱹ ᱜᱮ ᱵᱟᱝ᱾ ᱜᱷᱚᱱᱴᱟ ᱢᱚᱨ ᱥᱚᱢᱚᱨ᱾ আকর্ষণীয় ପାଳା ପ୍ରତିଯୋଗିତା, ପାଳାର ଖେଳିକି ଏଇ ପାଳାରେ ଗୋଟିଏ ବମ୍ପର ମେଳା ପ୍ରାଇଜ୍ ଦିଆଯିବାର ଆମ କମିଟି ତରଫରୁ ଏକ ସୂଚେଇ ଦେଇଛନ୍ତି। ᱥᱩᱪᱟᱹᱭ ᱥᱩᱪᱟᱹᱱᱟ ᱱᱟᱦᱤ᱾ ହଁ, ᱟᱞᱚᱯᱮ ᱦᱤᱲᱤᱧᱟ, ᱟᱞᱚᱯᱮ ᱦᱤᱲᱤᱧᱟ᱾ ᱟᱹᱰᱤ ᱧᱩᱢ᱾ ᱜᱟᱯᱟ ᱟᱵᱚ ᱰᱟᱞᱟᱭᱯᱩᱨᱤ ᱴᱩᱥᱩ ᱯᱟᱛᱟ ᱦᱩᱭ ᱞᱟᱹᱜᱤᱫ ᱫᱟᱣ ᱟᱯᱮ ᱧᱮᱞ ᱫᱟᱲᱮᱭᱟᱜᱼᱟ ᱯᱮ᱾ ᱚᱱᱟ ᱥᱟᱶᱛᱮ ᱯᱟᱲᱟ ᱦᱩᱭᱩᱜᱼᱟ᱾ ᱯᱟᱲᱟ ᱵᱚᱭᱦᱟ ᱠᱚ, ᱚᱠᱚᱭ ᱯᱟᱲᱟ ᱨᱩᱥᱤᱠᱟ ᱠᱚ, ᱩᱱᱠᱩ ᱥᱮᱴᱮᱨᱚᱜ ᱢᱟ᱾ ᱟᱞᱮᱭᱟᱜ ᱚᱱᱟ ᱴᱤᱠᱤᱴ ᱚᱠᱚᱭ ᱫᱟᱲᱮ ᱠᱟᱱᱟ᱾ ᱜᱟᱯᱟ ᱦᱩᱭᱩᱜ ᱠᱟᱱᱟ ᱚᱸᱰᱮ ᱪᱮᱫ ᱯᱟᱲᱟ ᱦᱚᱸ ᱢᱮᱱᱟᱜᱼᱟ, ᱵᱟᱢᱯᱟᱨ ᱵᱷᱮᱲᱟ ᱠᱚ ᱫᱚᱦᱚ ᱟᱠᱟᱫ ᱞᱮᱭᱟ᱾ ᱡᱟᱦᱟᱸ ᱯᱟᱲᱟ ᱨᱩᱥᱤᱠᱟ ᱵᱚᱭᱦᱟ ᱠᱚ ᱡᱩᱨ ᱢᱮᱱᱟᱜ ᱵᱚᱱᱟ, ᱚᱸᱰᱮ ᱴᱤᱢ ᱵᱚᱱ ᱤᱫᱤ ᱠᱚᱣᱟ᱾ ᱯᱟᱨᱚᱢ ᱚᱰᱚᱠ ᱠᱟᱱᱟ᱾ ᱯᱟᱨᱚᱢ ᱚᱰᱚᱠ ᱠᱟᱱᱟ᱾ ᱚᱱᱟ ᱛᱮᱱᱟᱜ ᱟᱸᱡᱚᱢ ᱠᱮᱜᱼᱟ᱾ ᱢᱟ᱾ ᱞᱚᱜᱚᱱ ᱠᱚ ᱛᱷᱤᱭᱟᱹᱢ ᱠᱟᱱ ᱛᱟᱭᱟ ᱠᱚ, ᱧᱮᱞᱮᱫ ᱠᱟᱱᱟ, ᱞᱚᱞᱚ ᱠᱚ ᱧᱮᱞᱮᱫ ᱢᱮᱭᱟ ᱪᱮ? 19 ᱛᱟᱹᱨᱤᱠᱷ᱾ ᱠᱷᱟᱹᱞᱤ, ᱠᱷᱟᱹᱞᱤ, ᱠᱷᱟᱹᱞᱤ ᱜᱮ᱾ ᱵᱤᱡᱤ ᱟᱠᱟᱱᱟᱢ? ᱱᱟᱯᱟᱭ ᱠᱟᱱᱟ᱾ ᱥᱚᱲᱚ ᱠᱚ ᱪᱮᱫ ᱠᱟᱱᱟ? ᱵᱟᱝ, ᱟᱨᱦᱚᱸ ᱮᱴᱟᱜ ᱠᱚ ᱧᱟᱢᱚᱜ ᱠᱟᱱ ᱜᱮᱭᱟ᱾ ᱦᱮᱸ, ᱮᱴᱟᱜ ᱠᱚ ᱧᱟᱢᱚᱜ ᱠᱟᱱᱟ᱾ ᱥᱟᱱᱟᱢ ᱪᱮᱫ ᱞᱮᱠᱟ ᱵᱟᱝ ᱠᱟᱴᱟᱭ ᱪᱮᱫ ᱞᱮᱠᱟ? ᱦᱮᱸ, ᱪᱩᱴᱤᱭᱚᱞ᱾ ᱟᱢ ᱵᱤᱡᱤ ᱨᱮᱜᱮᱢ ᱛᱟᱦᱮᱱᱟ ᱛᱚ, ᱚᱱᱟ ᱠᱷᱟᱹᱛᱤᱨ ᱛᱮ᱾ ᱜᱟᱯᱟ᱾ ᱚᱠᱚᱭ? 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 ᱚᱲᱟᱜ ᱜᱮ ᱟᱹᱞᱤᱧᱟᱜ ᱚᱲᱟᱜ ᱜᱮ᱾ ᱟᱨ ᱞᱩᱜᱽᱲᱤ ᱥᱟᱯᱷᱟ ᱛᱤᱱᱟᱹᱜ ᱧᱟᱢᱟ? ᱵᱟ, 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 ᱵᱷᱟᱭ᱾ ᱵᱟᱦ, ᱢᱟᱥᱮ, ᱛᱤᱱᱟᱹᱜ ᱥᱟᱞᱟ᱾ ᱚᱱᱟ ᱥᱳᱞᱳ ᱵᱚᱞ ᱨᱮ ᱴᱟᱴᱠᱟ ᱫᱷᱟᱨᱟ ᱚᱠᱟ ᱪᱮ ᱜᱟᱹᱰᱤ ᱠᱚ ᱤᱫᱤ ᱠᱮᱜᱼᱟ ᱪᱮ ᱚᱠᱟ ᱠᱮᱜᱼᱟᱭ? ᱯᱩᱨᱟᱹ ᱵᱟᱨ ᱫᱤᱱ ᱯᱩᱨᱟᱹ ᱦᱤᱨᱳ ᱢᱮᱱᱟᱜ ᱠᱚᱣᱟ᱾ ᱵᱟᱨ ᱫᱤᱱ ᱨᱮ? ᱦᱚᱞᱟ ᱠᱷᱚᱱ ᱵᱟᱝ ᱪᱟᱞᱟᱣ ᱠᱟᱱᱟ᱾ ᱦᱳᱭ, ᱚᱲᱟᱜ ᱠᱷᱚᱱ ᱵᱟᱹᱜᱤ ᱥᱮᱴᱮᱨ ᱵᱟᱹᱱᱩᱜ ᱜᱮ᱾ ᱫᱟᱠᱟ ᱦᱚᱸ ᱵᱟᱡᱟᱜ ᱠᱟᱱᱟ᱾ ᱦᱳᱴᱮᱞ ᱨᱮ ᱡᱚᱢᱟ, ᱦᱳᱴᱮᱞ ᱨᱮ ᱡᱚᱢᱟ, ᱡᱮᱛᱮ᱾ ᱯᱩᱨᱟᱹ ᱥᱩᱱᱩᱢ ᱥᱩᱱᱩᱢ ᱠᱚ ᱜᱚᱡ ᱠᱟᱱᱟ᱾ ᱯᱮᱨᱮᱡ ᱯᱮᱨᱮᱡ ᱠᱟᱱᱟ᱾ ᱦᱮᱞᱳ᱾ ᱥᱚᱨᱠᱟᱨ ᱚᱲᱟᱜ ᱨᱮ ᱪᱟᱞᱟᱜᱼᱟᱭ᱾ ᱢᱟ ᱛᱚ᱾ ᱱᱚᱛᱮ ᱜᱮ ᱞᱟᱹᱴᱩ ᱢᱟ ᱦᱤᱡᱩᱜ ᱠᱟᱱ᱾ ᱦᱮᱸ, ᱯᱤᱨᱩ ᱢᱟᱲᱟᱝ ᱨᱮ ᱵᱚᱞᱚ ᱟᱠᱟᱱᱟ᱾ ᱱᱟᱹᱭ ᱠᱚ ᱵᱮᱨᱮᱫ ᱠᱟᱛᱮ ᱠᱚ, ᱱᱟᱹᱭ ᱦᱚᱲ ᱠᱚ ᱠᱚᱢᱚᱜ ᱠᱟᱱ ᱫᱚ᱾ ᱪᱮᱫ ᱦᱚᱸ ᱵᱟᱝ ᱠᱟᱱᱟ ᱩᱱᱤ ᱫᱚ᱾ ᱵᱟᱨᱭᱟ ᱠᱤᱱ ᱦᱟᱹᱴᱤᱧ, ᱵᱟᱨᱭᱟ ᱠᱤᱱ ᱤᱭᱟᱹᱭᱮᱱᱟ, ᱵᱟᱨᱭᱟ ᱠᱤᱱ ᱠᱷᱮᱞ ᱮᱱᱟ᱾ ᱤᱫᱤ ᱜᱮᱭᱟ, ᱢᱟ᱾ ᱢᱟᱭᱟ, ᱢᱟᱭᱟ, ᱢᱟᱭᱟ᱾ ᱢᱟ᱾ ᱚᱱᱟ ᱫᱚ᱾ ᱛᱚ ᱜᱟᱛᱮ ᱠᱚ, ᱱᱚᱜᱼᱚᱭ ᱱᱚᱝᱠᱟ ᱱᱟᱦᱟᱜ ᱵᱚᱱ ᱧᱮᱞ ᱜᱚᱫ ᱠᱮᱜᱼᱟ ᱱᱟᱦᱟᱜ ᱵᱚᱞ ᱮᱱᱮᱡ, ᱦᱮᱸ ᱪᱮ, ᱡᱟᱦᱟᱸ ᱪᱮ ᱵᱟᱝᱠᱟ ᱴᱟᱭᱜᱟᱨ FC ᱛᱟᱦᱮᱸ ᱞᱮᱱᱟ ᱱᱟᱦᱟᱜ ᱟᱨ ᱡᱷᱟᱲᱠᱷᱚᱸᱰ᱾ ᱛᱚᱵᱮ ᱱᱟᱦᱟᱜ ᱢᱮᱥᱟᱢᱤᱥᱤ ᱱᱟᱦᱟᱜ ᱠᱚ ᱮᱱᱮᱡ ᱟᱠᱟᱫᱼᱟ ᱪᱮ, ᱚᱱᱟ ᱠᱷᱟᱹᱛᱤᱨ ᱱᱟᱦᱟᱜ ᱵᱟᱝ ᱱᱟᱦᱟᱜ ᱵᱟᱲᱟᱭ ᱜᱚᱫᱚᱜ ᱠᱟᱱᱟ, ᱦᱮᱸ ᱪᱮ, ᱚᱠᱟ ᱚᱠᱟ ᱨᱮ ᱱᱟᱦᱟᱜ᱾ ᱛᱚᱵᱮ ᱥᱮᱢᱤ ᱯᱷᱟᱭᱱᱟᱞ ᱢᱮᱪ ᱱᱟᱦᱟᱜ ᱛᱟᱦᱮᱸ ᱞᱮᱱᱟ ᱟᱨ ᱯᱷᱟᱭᱱᱟᱞ ᱠᱚᱫᱚ ᱱᱟᱦᱟᱜ ᱜᱟᱯᱟ ᱦᱩᱭᱩᱜᱼᱟ ᱱᱟᱦᱟᱜ 23 ᱛᱟᱹᱨᱤᱠᱷ᱾ ᱛᱚᱵᱮ ᱱᱟᱦᱟᱜ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱱᱚᱝᱠᱟ ᱜᱮ ᱛᱟᱦᱮᱱ ᱛᱟᱵᱚᱱ ᱯᱮ, ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱯᱮ ᱠᱚ ᱞᱟᱹᱜᱤᱫ ᱟᱹᱜᱩ ᱟᱠᱟᱫ ᱜᱮ ᱱᱟᱦᱟᱜ ᱞᱤᱧ ᱛᱟᱦᱮᱱᱟ᱾ ᱛᱚᱵᱮ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ ᱱᱟᱦᱟᱜ ᱵᱚᱱ ᱢᱩᱪᱟᱹᱫᱮᱜᱼᱟ᱾ ᱢᱟ ᱛᱚᱵᱮ ᱠᱷᱟᱱ ᱡᱚᱛᱚ ᱜᱮ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾